ᱱᱚᱣᱟ ᱡᱟᱹᱯᱩᱫ ᱡᱟᱹᱲᱤ ᱨᱮᱱᱟᱜ ᱯᱟᱜᱚ ᱨᱮ ᱦᱟᱥᱵᱮᱱᱰ ᱠᱟᱹᱡ ᱵᱟᱫᱟᱢ ᱥᱚᱲᱮ ᱡᱚᱢ ᱦᱚᱪᱚ ᱟᱛᱮᱧ ᱵᱷᱮᱡᱟ ᱠᱮᱫᱮᱭᱟ ᱵᱟᱡᱟᱨ, ᱪᱮᱫᱟᱜ ᱥᱮ ᱟᱡᱟᱜ ᱪᱟᱞᱟᱜ ᱨᱮᱱᱟᱜ ᱛᱟᱦᱮᱸ ᱠᱟᱱᱟ ᱵᱟᱨᱤᱯᱚᱫᱟ᱾ ᱛᱚᱧ ᱢᱮᱛᱟ ᱫᱮᱭᱟ, ᱥᱮᱱᱚᱜ ᱠᱟᱱᱟᱢ ᱡᱮᱛᱮ ᱵᱮᱲᱮ ᱵᱤᱴᱤ ᱞᱟᱹᱜᱤᱫ ᱛᱮ, ᱢᱟᱱᱮ ᱵᱤᱴᱤ ᱟᱡ ᱠᱟᱹᱠᱤ ᱞᱟᱹᱜᱤᱫ ᱛᱮ ᱱᱟᱦᱟᱜ ᱩᱞ ᱠᱟᱹᱡ ᱤᱫᱤ ᱛᱟᱨᱟᱭ ᱢᱮ, ᱩᱱᱤ ᱢᱮᱥ ᱨᱮ ᱢᱮᱱᱟᱭ, ᱮᱢ ᱛᱟᱨᱟᱭᱟᱢ᱾ ᱛᱚ ᱦᱟᱥᱵᱮᱱᱰ ᱦᱚᱸ ᱞᱚᱞᱚ ᱞᱚᱞᱚ ᱥᱚᱲᱮ ᱡᱚᱢ ᱵᱟᱲᱟ ᱟᱛᱮ ᱩᱞ ᱤᱱᱟᱹᱜ ᱛᱮᱜᱮ ᱤᱧᱤᱧ ᱥᱟᱢᱵᱟᱣ ᱟᱫᱮᱭᱟ᱾ ᱟᱨ ᱚᱱᱟ ᱠᱚ ᱤᱫᱤᱭᱟᱛᱮ ᱩᱱᱤ ᱪᱟᱞᱟᱣ ᱮᱱᱟᱭ ᱵᱤᱴᱤ ᱟᱡ ᱠᱟᱹᱠᱤ ᱴᱷᱮᱱ᱾ ᱛᱚ ᱠᱚᱢ ᱥᱚᱢ ᱩᱞ ᱫᱚ ᱵᱟᱝᱟ, 1-2 ᱠᱤᱞᱳ ᱩᱞᱤᱧ ᱵᱷᱮᱡᱟ ᱠᱮᱜᱼᱟ, ᱪᱮᱫᱟᱜ ᱥᱮ ᱢᱮᱥ ᱨᱮ ᱡᱚᱴᱟᱣ ᱠᱚᱦᱚᱸ ᱢᱮᱱᱟᱜ ᱠᱚᱛᱟᱭᱟ, ᱛᱚ ᱮᱠᱞᱟ ᱢᱟ ᱱᱟᱦᱟᱜ ᱵᱟᱭ ᱡᱚᱢᱟᱭ᱾ ᱛᱚ ᱚᱱᱟ ᱪᱤᱠᱟᱹ ᱡᱟᱦᱟᱸ ᱛᱤᱱᱟᱹᱜ ᱛᱮᱦᱮᱧ ᱧᱩᱨ ᱞᱮᱱ ᱛᱟᱦᱮᱱ 1-2 ᱠᱤᱞᱳ, ᱚᱱᱟᱜᱤᱧ ᱦᱟᱞᱟᱝ ᱟᱹᱜᱩ ᱞᱮᱜᱼᱟ ᱟᱨ ᱚᱱᱟᱜᱤᱧ ᱥᱟᱢᱵᱟᱣ ᱟᱛᱤᱧ, ᱛᱚᱞ ᱟᱛᱤᱧ ᱯᱩᱨᱟᱹᱧ ᱨᱮᱰᱤᱭᱟᱫᱮᱭᱟ, ᱢᱮᱛᱟᱭ ᱠᱟᱹᱱᱟᱹᱧ, "ᱤᱫᱤ ᱢᱮ᱾" ᱟᱨ ᱦᱟᱥᱵᱮᱱᱰ ᱪᱟᱞᱟᱣᱮᱱ ᱯᱚᱨᱮ ᱦᱩᱲᱩ ᱞᱤᱧ ᱟᱹᱜᱩ ᱟᱠᱟᱫ ᱚᱠᱟ ᱦᱤᱞᱳᱜ ᱠᱷᱚᱱᱟᱜ, ᱤᱱᱟᱹ ᱦᱤᱞᱳᱜ ᱠᱷᱚᱱᱟᱜ ᱢᱟ ᱡᱟᱹᱯᱩᱫ ᱡᱟᱹᱲᱤ, ᱢᱟᱱᱮ ᱵᱟᱯᱞᱟ ᱞᱟᱜᱟᱣ ᱮᱱᱟ, ᱤᱱᱟᱹ ᱯᱚᱨᱮ ᱢᱟ ᱡᱟᱹᱯᱩᱫ ᱡᱟᱹᱲᱤ, ᱛᱚ ᱚᱱᱟ ᱦᱩᱲᱩ ᱠᱚ ᱮᱠᱫᱚᱢ ᱜᱩᱢᱟᱹᱜ ᱞᱮᱠᱟᱧ ᱵᱩᱡᱷᱟᱹᱣᱮᱫ ᱛᱟᱦᱮᱱ᱾ ᱛᱚ ᱠᱟᱨᱦᱟᱲ ᱢᱟ ᱵᱟᱹᱪᱩᱜ ᱟᱱ ᱛᱟᱞᱮᱭᱟ, ᱚᱱᱟ ᱪᱤᱠᱟᱹ ᱠᱩᱰᱤ ᱛᱮ ᱨᱮᱦᱚᱸᱧ ᱩᱞᱴᱟᱹ ᱩᱞᱴᱤᱭᱮᱫ ᱠᱟᱱᱟ, ᱪᱮᱫᱟᱜ ᱥᱮ ᱵᱷᱟᱯ ᱟᱞᱚ ᱨᱟᱠᱟᱵᱚᱜ ᱢᱟ, ᱞᱟᱛᱟᱨ ᱨᱮᱱᱟᱜ ᱞᱚᱞᱚ ᱟᱞᱚ ᱨᱟᱠᱟᱵᱚᱜ ᱢᱟ᱾ ᱟᱨ ᱦᱟᱥᱵᱮᱱᱰ ᱦᱤᱡᱩᱜ ᱥᱚᱢᱚᱭ ᱟᱹᱜᱩ ᱛᱚᱨᱟ ᱠᱮᱜᱼᱟᱭ ᱞᱤᱪᱩ, ᱢᱮᱱᱠᱷᱟᱱ ᱵᱤᱴᱤ ᱫᱚ ᱩᱱ ᱥᱚᱢᱚᱭ ᱫᱚ ᱡᱟᱹᱯᱤᱫ ᱞᱮᱫ ᱛᱟᱦᱮᱱᱟ, ᱟᱫᱚ ᱛᱟᱭᱚᱢ ᱛᱮ ᱚᱱᱟᱜᱤᱧ ᱮᱢ ᱞᱮᱜᱟᱣ ᱫᱮᱭᱟ᱾